ᱛᱚ ᱭᱟᱨ ᱜᱟᱛᱮ ᱠᱚ, ᱯᱩᱭᱞᱩ ᱨᱮ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱯᱮ ᱯᱮ ᱧᱮᱞᱮᱫ ᱠᱟᱱᱟ ᱵᱩᱡᱽ ᱜᱩᱰᱩ ᱭᱩᱴᱩᱵᱽ ᱪᱮᱱᱮᱞ, ᱟᱨ ᱱᱚᱣᱟ ᱵᱩᱡᱽ ᱜᱩᱰᱩ ᱭᱩᱴᱩᱵᱽ ᱪᱮᱱᱮᱞ ᱠᱷᱚᱱ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ᱾ ᱛᱚ ᱭᱟᱨ ᱜᱟᱛᱮ ᱠᱚ, ᱛᱮᱦᱮᱧ ᱱᱚᱣᱟ ᱵᱷᱤᱰᱤᱭᱳ ᱨᱮ ᱚᱨᱤᱡᱤᱱᱟᱞ ᱡᱤᱱᱤᱥ ᱯᱮ ᱧᱮᱞ ᱧᱟᱢᱟ, ᱡᱟᱦᱟᱸ ᱫᱚ ᱟᱯᱮ ᱛᱤᱥ ᱦᱚᱸ ᱵᱟᱝ ᱯᱮ ᱧᱮᱞ ᱠᱟᱜᱼᱟ, ᱡᱟᱦᱟᱸ ᱫᱚ ᱯᱟᱹᱦᱤᱞ ᱠᱞᱤᱯ ᱨᱮᱯᱮ ᱧᱮᱞ ᱪᱩᱠᱟᱹᱣ ᱠᱮᱫᱟ᱾ ᱤᱧ ᱵᱩᱡᱷᱟᱹᱣ ᱯᱮᱭᱟ ᱱᱚᱣᱟ ᱥᱟᱹᱨᱤᱱᱟᱜ ᱠᱟᱱᱟ ᱥᱮ ᱰᱩᱯᱞᱤᱠᱮᱴ ᱠᱟᱱᱟ, ᱱᱚᱣᱟ ᱯᱮ ᱵᱩᱡᱷᱟᱹᱣ ᱫᱟᱲᱮᱭᱟᱜᱼᱟ ᱱᱚᱣᱟ ᱵᱷᱤᱰᱤᱭᱳ ᱨᱮ ᱧᱮᱞ ᱠᱟᱛᱮ ᱥᱮ ᱟᱸᱡᱚᱢ ᱠᱟᱛᱮ ᱯᱮ ᱵᱩᱡᱷᱟᱹᱣ ᱫᱟᱲᱮᱭᱟᱜᱼᱟ ᱚᱨᱤᱡᱤᱱᱟᱞ ᱥᱮ ᱰᱩᱯᱞᱤᱠᱮᱴ ᱠᱟᱱᱟ᱾ ᱡᱟᱦᱟᱸ ᱞᱮᱠᱟ ᱜᱩᱞᱞᱟᱹ ᱜᱩᱞᱞᱤ ᱵᱟᱲᱟᱭ ᱠᱟᱱᱟ, ᱱᱚᱣᱟ ᱜᱩᱞᱞᱟᱹ ᱜᱩᱞᱞᱤ ᱵᱟᱲᱟᱭ ᱠᱟᱱ ᱛᱟᱦᱮᱱᱟ, ᱮᱱᱛᱮ ᱨᱮᱦᱚᱸ ᱤᱧ ᱫᱚ ᱰᱩᱯᱞᱤᱠᱮᱴ ᱜᱤᱧ ᱢᱮᱛᱟᱜ ᱠᱟᱱ ᱛᱟᱦᱮᱱᱟ᱾ ᱤᱧ ᱫᱚ ᱥᱟᱹᱨᱤᱭᱟᱜ ᱢᱮᱱᱛᱮ ᱫᱚ ᱵᱟᱹᱧ ᱞᱮᱠᱷᱟᱭᱮᱫ ᱠᱟᱱ ᱛᱟᱦᱮᱱᱟ᱾ ᱛᱮ ᱞᱮᱠᱟᱛᱮ ᱱᱟᱦᱟᱜ ᱱᱚᱣᱟ ᱵᱷᱤᱰᱤᱭᱳ ᱫᱚ ᱟᱹᱰᱤ ᱛᱟᱭᱚᱢ ᱱᱟᱦᱟᱜ ᱤᱧ ᱵᱮᱱᱟᱣᱮᱫ ᱠᱟᱱᱟ᱾ ᱥᱟᱹᱨᱤᱜᱮ ᱛᱮᱦᱮᱧ ᱱᱚᱣᱟ ᱟᱹᱰᱤ ᱢᱚᱡᱽ ᱛᱮᱧ ᱧᱮᱞ ᱠᱮᱫᱟ ᱟᱨ ᱟᱹᱰᱤ ᱫᱷᱮᱭᱟᱱ ᱠᱟᱛᱮᱧ ᱧᱮᱞ ᱠᱮᱫᱟ᱾ ᱥᱟᱹᱨᱤᱜᱮ ᱤᱧ ᱦᱚᱸ ᱟᱹᱰᱤ ᱦᱟᱦᱟᱲᱟᱧ ᱟᱹᱭᱠᱟᱹᱣ ᱠᱮᱫᱟ, ᱟᱹᱰᱤ ᱛᱮ ᱵᱚᱛᱚᱨᱤᱧ ᱵᱩᱡᱷᱟᱹᱣ ᱠᱮᱫᱟ᱾ ᱱᱚᱣᱟ ᱡᱟᱦᱟᱸ ᱠᱞᱤᱯ ᱧᱮᱞ ᱠᱟᱛᱮ, ᱱᱚᱣᱟ ᱡᱟᱦᱟᱸ ᱪᱤᱛᱟᱹᱨ ᱥᱮ ᱵᱟᱝ ᱵᱷᱤᱰᱤᱭᱳ ᱠᱞᱤᱯ ᱧᱮᱞ ᱠᱟᱛᱮ ᱟᱹᱰᱤ ᱛᱮ ᱵᱚᱛᱚᱨᱤᱧ ᱟᱹᱭᱠᱟᱹᱣ ᱠᱮᱫᱟ᱾ ᱢᱚᱱ ᱡᱤᱣᱤ ᱠᱚ ᱥᱚᱡᱟᱭ ᱦᱟᱴ ᱵᱟᱰᱟᱣ ᱪᱟᱵᱟᱭᱮᱱ ᱛᱤᱧᱟᱹ, ᱥᱟᱹᱨᱤᱜᱮ ᱱᱚᱝᱠᱟ ᱜᱮ ᱦᱩᱭ ᱫᱟᱲᱮᱭᱟᱜᱼᱟ? ᱛᱚ ᱦᱮᱸ ᱜᱟᱛᱮ ᱠᱚ, ᱱᱤᱭᱟᱹ ᱠᱟᱛᱷᱟ ᱜᱤᱧ ᱞᱟᱹᱭ ᱯᱮᱭᱟ, ᱱᱚᱣᱟ ᱠᱟᱛᱷᱟ ᱜᱤᱧ ᱵᱟᱲᱟᱭ ᱦᱚᱪᱚ ᱯᱮᱭᱟ, ᱱᱚᱣᱟ ᱡᱤᱱᱤᱥ ᱥᱟᱹᱨᱤ ᱠᱟᱱᱟ ᱥᱮ ᱱᱟᱥᱮ ᱠᱟᱱᱟ, ᱵᱟᱱᱟ ᱦᱚᱲ ᱛᱟᱦᱮᱱ ᱛᱟᱵᱚᱱ ᱯᱮ, ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ ᱪᱮᱱᱮᱞ ᱨᱮ, ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱴᱷᱤᱠ ᱜᱮᱭᱟ? ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱡᱟᱹᱥᱛᱤ ᱠᱟᱛᱷᱟ ᱵᱟᱝ ᱵᱟᱹᱲᱛᱤ ᱠᱟᱛᱮ ᱡᱮ ᱧᱮᱞ ᱟᱵᱚᱱ ᱱᱚᱣᱟ ᱡᱤᱱᱤᱥ ᱥᱟᱹᱨᱤ ᱠᱟᱱᱟ ᱥᱮ ᱱᱟᱥᱮ ᱠᱟᱱᱟ᱾ ᱟᱹᱰᱤ ᱟᱭᱢᱟ ᱜᱟᱱ ᱦᱚᱲ ᱫᱚ ᱱᱚᱝᱠᱟ ᱜᱮᱵᱚᱱ ᱵᱟᱲᱟᱭᱟ ᱡᱮ ᱵᱚᱞᱮ ᱱᱩᱠᱩ ᱧᱤᱫᱟᱹ ᱫᱟᱬᱟᱱ ᱠᱚ, ᱡᱟᱦᱟᱸ ᱫᱚ ᱰᱟᱹᱱ ᱵᱚᱱ ᱢᱮᱛᱟ ᱠᱚ ᱠᱟᱱᱟ, ᱡᱮ ᱵᱚᱞᱮ ᱥᱟᱹᱨᱤ ᱜᱮ ᱢᱮᱱᱟᱜ ᱠᱚᱣᱟ ᱥᱮ ᱵᱟᱹᱱᱩᱜ ᱠᱚᱣᱟ, ᱟᱹᱰᱤ ᱟᱭᱢᱟ ᱜᱟᱱ ᱦᱚᱲ ᱜᱮ ᱵᱟᱝ ᱠᱚ ᱯᱟᱹᱛᱭᱟᱹᱜᱼᱟ ᱥᱮ ᱤᱧ ᱦᱚᱸ ᱵᱟᱝ ᱤᱧ ᱯᱟᱹᱛᱭᱟᱹᱜ ᱠᱟᱱ ᱛᱟᱦᱮᱱᱟ᱾ ᱢᱮᱱᱠᱷᱟᱱ ᱜᱟᱛᱮ ᱠᱚ, ᱡᱮ ᱱᱚᱣᱟ ᱵᱷᱤᱰᱤᱭᱳ ᱧᱮᱞ ᱠᱟᱛᱮ ᱤᱧ ᱦᱚᱸ ᱟᱹᱰᱤ ᱛᱮ ᱦᱟᱦᱟᱲᱟᱧ ᱟᱹᱭᱠᱟᱹᱣ ᱠᱮᱫᱟ, ᱟᱹᱰᱤ ᱛᱮ ᱚᱵᱟᱠ ᱤᱧ ᱟᱹᱭᱠᱟᱹᱣ ᱠᱮᱫᱟ ᱡᱮ ᱥᱟᱹᱨᱤ ᱜᱮ ᱱᱚᱝᱠᱟ ᱦᱩᱭ ᱫᱟᱲᱮᱭᱟᱜᱼᱟ᱾ ᱤᱧ ᱯᱟᱹᱦᱤᱞ ᱨᱮ ᱱᱚᱣᱟ ᱠᱞᱤᱯ ᱧᱮᱞ ᱠᱟᱛᱮᱧ ᱦᱩᱫᱤᱥᱚᱜ ᱠᱟᱱ ᱛᱟᱦᱮᱱᱟ, ᱱᱚᱣᱟ ᱫᱚ ᱯᱟᱥᱮᱡ ᱱᱚᱣᱟ ᱫᱚ ᱯᱟᱭᱥᱟ ᱠᱟᱹᱢᱦᱟᱹᱭ ᱞᱟᱹᱜᱤᱫ ᱛᱮ ᱥᱮ ᱱᱚᱣᱟ ᱯᱟᱭᱥᱟ ᱨᱮᱵᱷᱮᱱᱤᱭᱩ ᱟᱹᱜᱩᱭ ᱞᱟᱹᱜᱤᱫ ᱛᱮᱜᱮ ᱱᱟᱦᱟᱜ ᱱᱚᱣᱟ AI recording ᱠᱟᱛᱮ ᱱᱟᱦᱟᱜ ᱱᱚᱣᱟ ᱠᱚ ᱵᱮᱱᱟᱣ ᱠᱟᱜᱼᱟ, ᱤᱧ ᱫᱚ ᱚᱱᱠᱟᱧ ᱦᱩᱫᱤᱥᱚᱜ ᱠᱟᱱ ᱛᱟᱦᱮᱱᱟ᱾ ᱢᱮᱱᱠᱷᱟᱱ ᱵᱟᱝ, ᱵᱟᱝ ᱜᱟᱛᱮ ᱠᱚ, ᱱᱚᱣᱟ ᱡᱟᱦᱟᱸ ᱵᱷᱤᱰᱤᱭᱳ ᱠᱞᱤᱯ ᱤᱧ ᱩᱫᱩᱜ ᱟᱯᱮᱭᱟ, ᱥᱟᱹᱨᱤᱜᱮ ᱟᱯᱮ ᱜᱮ, ᱟᱯᱮ ᱟᱹᱰᱤ ᱦᱟᱦᱟᱲᱟ ᱯᱮ ᱟᱹᱭᱠᱟᱹᱣᱟ ᱟᱨ ᱥᱟᱹᱨᱤᱱᱟᱜ ᱟᱯᱮ ᱯᱮ ᱯᱟᱹᱛᱭᱟᱹᱣ ᱩᱛᱟᱹᱨᱚᱜᱼᱟ ᱡᱮ ᱵᱚᱞᱮ ᱰᱟᱹᱱ ᱵᱚᱞᱮ ᱡᱟᱦᱟᱱ ᱡᱤᱱᱤᱥ ᱢᱮᱱᱟᱜ᱾ ᱦᱮᱸ ᱜᱟᱛᱮ ᱠᱚ, ᱛᱚ ᱧᱮᱞ ᱛᱟᱵᱚᱱ ᱯᱮ, ᱡᱟᱦᱟᱸ ᱵᱷᱤᱰᱤᱭᱳ ᱤᱧ ᱩᱫᱩᱜ ᱟᱯᱮ ᱠᱟᱱᱟ, ᱧᱮᱞ ᱛᱟᱵᱚᱱ ᱯᱮ᱾ ᱟᱯᱮ ᱞᱚᱠᱠᱷᱚᱭ ᱛᱟᱵᱚᱱ ᱯᱮ ᱜᱟᱛᱮ ᱠᱚ, ᱡᱮ ᱵᱚᱞᱮ ᱤᱧ ᱫᱚᱧ ᱦᱩᱫᱤᱥᱚᱜ ᱠᱟᱱ ᱛᱟᱦᱮᱱᱟ ᱡᱮ ᱵᱚᱞᱮ ᱯᱟᱥᱮᱡ ᱱᱩᱭ ᱫᱚ ᱨᱤᱵᱷᱟᱭᱤᱥ ᱜᱤᱭᱟᱨ ᱛᱮ ᱥᱮ ᱨᱤᱵᱷᱟᱭᱤᱥ ᱞᱮᱠᱟᱛᱮ ᱨᱤᱵᱷᱟᱭᱤᱥ ᱠᱟᱛᱮ ᱱᱟᱦᱟᱜ ᱩᱱᱤ ᱠᱚ ᱨᱤᱴᱟᱨᱱ ᱥᱮ ᱵᱟᱝ ᱛᱟᱭᱱᱚᱢ ᱥᱮᱫ ᱠᱚ ᱨᱩᱣᱟᱹᱲ ᱦᱚᱪᱚᱭᱮᱫᱮ ᱠᱟᱱᱟ, ᱱᱚᱝᱠᱟ ᱤᱧ ᱦᱩᱫᱤᱥᱚᱜ ᱠᱟᱱ ᱛᱟᱦᱮᱱᱟ ᱯᱟᱹᱦᱤᱞ ᱨᱮᱫᱚ᱾ ᱢᱮᱱᱠᱷᱟᱱ ᱵᱟᱝ ᱜᱟᱛᱮ ᱠᱚ, ᱱᱩᱭ ᱡᱚᱠᱷᱚᱱ ᱠᱷᱟᱡ ᱜᱮ ᱧᱮᱞᱮ ᱯᱮ ᱨᱤᱵᱷᱟᱭᱤᱥ ᱜᱤᱭᱟᱨ ᱛᱮ ᱨᱤᱵᱷᱟᱭᱤᱥ ᱛᱟᱭᱱᱚᱢ ᱥᱮᱫ ᱡᱚᱠᱷᱚᱱᱮ ᱨᱩᱣᱟᱹᱲᱚᱜ ᱠᱟᱱᱟ, ᱨᱩᱣᱟᱹᱲᱚᱜ ᱚᱠᱛᱚ ᱨᱮ ᱩᱱᱤᱭᱟᱜ ᱠᱚᱲᱟᱢ ᱧᱮᱞ ᱛᱟᱭ ᱯᱮ, ᱩᱱᱤᱭᱟᱜ ᱢᱮᱫᱦᱟ ᱢᱩᱴᱷᱟᱹᱱ ᱧᱮᱞ ᱛᱟᱭ ᱯᱮ ᱟᱨ ᱞᱟᱛᱟᱨ ᱡᱟᱸᱜᱟ ᱧᱮᱞ ᱛᱟᱭ ᱯᱮ᱾ ᱧᱮᱞ ᱫᱟᱲᱮᱭᱟᱜ ᱠᱟᱱᱟ ᱯᱮ ᱜᱟᱛᱮ ᱠᱚ, ᱱᱩᱭ ᱡᱟᱦᱟᱸ ᱤᱧ ᱪᱤᱱᱦᱟᱹ, ᱟᱨᱟᱜ ᱪᱤᱱᱦᱟᱹᱧ ᱮᱢᱟᱜ ᱠᱟᱱᱟ ᱡᱮ ᱛᱟᱲᱟᱢ ᱞᱟᱦᱟᱭ ᱫᱟᱭ, ᱛᱚ ᱚᱱᱟ ᱤᱰᱤ ᱡᱟᱦᱟᱸ ᱠᱟᱱ ᱛᱟᱭᱟ, ᱤᱰᱤ ᱫᱚ ᱱᱟᱦᱟᱜ ᱞᱟᱦᱟ ᱥᱮᱫ ᱨᱮ ᱢᱮᱱᱟᱜᱼᱟ ᱟᱨ ᱚᱱᱟ ᱛᱟᱞᱠᱟ ᱡᱟᱦᱟᱸ ᱠᱟᱱᱟ, ᱚᱱᱟ ᱫᱚ ᱛᱟᱭᱱᱚᱢ ᱥᱮᱫ ᱢᱮᱱᱟᱜᱼᱟ᱾ ᱧᱮᱞ ᱫᱟᱲᱮᱭᱟᱜ ᱠᱟᱱ ᱜᱮᱭᱟ ᱯᱮ ᱜᱟᱛᱮ ᱠᱚ, ᱡᱮ ᱵᱚᱞᱮ ᱛᱤᱱᱟᱹᱜ ᱵᱷᱚᱭᱟᱱᱚᱠ ᱟᱹᱭᱠᱟᱹᱜ ᱠᱟᱱᱟ ᱱᱚᱣᱟ ᱵᱷᱤᱰᱤᱭᱳ ᱧᱮᱞ ᱠᱟᱛᱮ, ᱡᱮ ᱵᱚᱞᱮ ᱤᱰᱤ ᱫᱚ ᱞᱟᱦᱟᱣ ᱠᱟᱱᱟ ᱟᱨ ᱛᱟᱞᱠᱟ ᱫᱚ ᱛᱟᱭᱚᱢ ᱟᱠᱟᱱᱟ᱾ ᱧᱮᱞ ᱫᱟᱲᱮᱭᱟᱜ ᱠᱟᱱᱟ ᱯᱮ, ᱟᱯᱮ ᱧᱮᱞ ᱛᱮᱜᱮ ᱯᱮ ᱵᱩᱡᱷᱟᱹᱣᱟ ᱡᱮ ᱥᱟᱹᱨᱤ ᱚᱨᱤᱡᱤᱱᱟᱞ ᱠᱟᱱᱟ ᱥᱮ ᱰᱩᱯᱞᱤᱠᱮᱴ ᱠᱟᱱᱟ, ᱟᱯᱮ ᱯᱮ ᱧᱮᱞ ᱛᱮᱜᱮ ᱯᱮ ᱵᱩᱡᱷᱟᱹᱣ ᱫᱟᱲᱮᱭᱟᱜ ᱠᱟᱱᱟ᱾ ᱥᱟᱹᱨᱤᱜᱮ ᱤᱧ ᱟᱹᱰᱤ ᱟᱹᱰᱤ ᱛᱮ ᱦᱟᱦᱟᱲᱟᱧ ᱟᱹᱭᱠᱟᱹᱣ ᱮᱫᱟ ᱱᱚᱣᱟ ᱵᱷᱤᱰᱤᱭᱳ ᱧᱮᱞ ᱠᱟᱛᱮ᱾ ᱥᱟᱹᱨᱤᱜᱮ ᱱᱚᱝᱠᱟᱱᱟᱜ ᱪᱤᱛᱟᱹᱨ ᱥᱮ ᱱᱚᱝᱠᱟᱱᱟᱜ ᱵᱷᱤᱰᱤᱭᱳ ᱠᱞᱤᱯ ᱠᱮᱯᱪᱟᱨ ᱧᱟᱢ ᱠᱟᱱᱟ ᱵᱷᱤᱰᱤᱭᱳ ᱨᱮ, ᱥᱮ ᱟᱹᱰᱤ ᱛᱮ ᱱᱚᱣᱟ ᱥᱳᱥᱟᱞ ᱢᱤᱰᱤᱭᱟ ᱨᱮᱱᱟᱜ ᱵᱮᱯᱟᱨ ᱠᱟᱱᱟ᱾ ᱵᱩᱡᱷᱟᱹᱣ ᱫᱟᱲᱮᱭᱟᱜ ᱠᱟᱱᱟ ᱯᱮ ᱡᱮ ᱱᱚᱣᱟ ᱠᱮᱢᱮᱨᱟ ᱱᱚᱝᱠᱟᱱ ᱡᱤᱱᱤᱥ ᱠᱟᱱᱟ, ᱠᱮᱢᱮᱨᱟ ᱴᱷᱮᱱ ᱫᱚ ᱫᱷᱳᱠᱟ ᱫᱚ ᱵᱟᱢ ᱮᱢ ᱫᱟᱲᱮᱭᱟᱜᱼᱟ, ᱥᱟᱱᱟᱢ ᱡᱤᱱᱤᱥ ᱯᱚᱨᱤᱥᱠᱟᱨ ᱨᱟᱠᱟᱵᱚᱜᱼᱟ᱾ ᱛᱚ ᱱᱚᱝᱠᱟ ᱜᱮ ᱴᱷᱤᱠ ᱯᱟᱥᱮ ᱱᱩᱭ ᱦᱚᱸᱭ ᱨᱟᱠᱟᱵ ᱛᱮᱵᱟᱜ ᱠᱟᱱᱟ᱾ ᱱᱚᱣᱟ ᱫᱚ ᱠᱟᱱᱟ ᱱᱟᱦᱟᱜ ᱥᱤᱵᱨᱟᱛᱨᱤ ᱯᱩᱡᱟᱹ ᱦᱤᱞᱳᱜ ᱨᱮᱱᱟᱜ ᱜᱷᱚᱴᱱᱟ ᱠᱟᱱᱟ᱾ ᱱᱟᱦᱟᱜ ᱚᱠᱟ ᱨᱮᱱᱟᱜ ᱠᱟᱱᱟ ᱱᱚᱣᱟ ᱫᱚ ᱵᱟᱝ ᱤᱧ ᱞᱟᱹᱭ ᱫᱟᱲᱮᱭᱟᱜ ᱠᱟᱱᱟ, ᱢᱮᱱᱠᱷᱟᱱ ᱥᱤᱵᱨᱟᱛᱨᱤ ᱯᱩᱡᱟᱹ ᱦᱤᱞᱳᱜ ᱨᱮᱱᱟᱜ ᱠᱟᱱᱟ ᱱᱚᱣᱟ ᱫᱚ ᱱᱟᱦᱟᱜ, ᱡᱮ ᱵᱚᱞᱮ ᱠᱟᱴᱟ ᱥᱯᱚᱥᱴᱚ ᱯᱮ ᱧᱮᱞᱮᱫ ᱠᱟᱱᱟ ᱡᱮ ᱩᱱᱤᱭᱟᱜ ᱛᱟᱞᱠᱟ ᱧᱮᱞ ᱛᱟᱭ ᱯᱮ ᱛᱟᱭᱱᱚᱢ ᱥᱮᱫ ᱢᱮᱱᱟᱜᱼᱟ, ᱟᱨ ᱤᱰᱤ ᱧᱮᱞ ᱛᱟᱭ ᱯᱮ ᱚᱱᱟ ᱫᱚ ᱞᱟᱦᱟ ᱥᱮᱫ ᱢᱮᱱᱟᱜᱼᱟ᱾ ᱧᱮᱞ ᱫᱟᱲᱮᱭᱟᱜ ᱠᱟᱱ ᱜᱮᱭᱟ ᱯᱮ᱾ ᱟᱨ ᱜᱟᱛᱮ ᱠᱚ, ᱚᱱᱟᱜᱤᱧ ᱢᱮᱱᱟ ᱡᱮ ᱵᱚᱞᱮ ᱥᱟᱹᱨᱤᱜᱮ ᱤᱧ ᱫᱚ ᱱᱚᱣᱟ ᱵᱷᱤᱰᱤᱭᱳ ᱧᱮᱞ ᱠᱟᱛᱮ ᱟᱹᱰᱤ ᱵᱚᱛᱚᱨᱤᱧ ᱟᱹᱭᱠᱟᱹᱣ ᱠᱮᱫᱟ᱾ ᱛᱚ ᱟᱯᱮ ᱱᱚᱣᱟ ᱵᱷᱤᱰᱤᱭᱳ ᱚᱠᱟ ᱞᱮᱠᱟ ᱯᱮ ᱟᱹᱭᱠᱟᱹᱣ ᱠᱮᱫᱟ? ᱥᱟᱹᱨᱤᱜᱮ ᱱᱚᱣᱟ ᱫᱚ ᱚᱨᱤᱡᱤᱱᱟᱞ ᱠᱟᱱᱟ ᱥᱮ ᱰᱩᱯᱞᱤᱠᱮᱴ ᱠᱟᱱᱟ? ᱥᱟᱹᱨᱤᱜᱮ ᱟᱵᱚ ᱥᱚᱢᱟᱡᱽ ᱨᱮ ᱱᱚᱝᱠᱟ ᱰᱟᱹᱱ ᱵᱚᱸᱜᱟ ᱢᱮᱱᱟᱜ ᱠᱚᱣᱟ? ᱟᱯᱮ ᱠᱚᱢᱮᱱᱴ ᱢᱟᱫᱽᱫᱷᱚᱢ ᱛᱮ ᱚᱵᱚᱥᱥᱳᱭ ᱤᱧ ᱯᱮ ᱵᱟᱲᱟᱭ ᱦᱚᱪᱚᱧᱟ ᱜᱟᱛᱮ ᱠᱚ, ᱛᱟᱦᱚᱞᱮ ᱠᱷᱟᱡ ᱫᱚ ᱤᱧ ᱦᱚᱸ ᱛᱷᱚᱲᱟ ᱜᱟᱱ ᱥᱟᱱᱛᱤᱧ ᱧᱟᱢᱟ ᱥᱮ ᱥᱟᱱᱛᱤᱧ ᱵᱩᱡᱷᱟᱹᱣᱟ, ᱥᱮ ᱤᱧ ᱛᱷᱚᱲᱟ ᱜᱟᱱ ᱢᱚᱱ ᱨᱮ ᱟᱯᱮᱭᱟᱜ ᱡᱟᱦᱟᱸ ᱢᱚᱱ ᱨᱮᱱᱟᱜ ᱠᱟᱛᱷᱟ ᱠᱟᱱᱟᱧ ᱵᱟᱲᱟᱭ ᱫᱟᱲᱮᱭᱟᱜᱼᱟ ᱟᱨᱤᱧ ᱵᱩᱡᱷᱟᱹᱣ ᱫᱟᱲᱮᱭᱟᱜᱼᱟ᱾ ᱟᱨ ᱨᱤᱯᱞᱟᱭ ᱚᱵᱚᱥᱥᱳᱭ ᱤᱧ ᱮᱢᱟ ᱨᱩᱣᱟᱹᱲ ᱯᱮᱭᱟ, ᱴᱷᱤᱠ ᱜᱮᱭᱟ? ᱪᱚᱞᱚ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱸᱰᱮ ᱜᱮᱧ ᱢᱩᱪᱟᱹᱫ ᱮᱫᱟ᱾ ᱟᱨ ᱱᱮᱠᱥᱴ ᱵᱚᱱ ᱧᱟᱯᱟᱢᱚᱜᱼᱟ᱾ ᱢᱟ ᱛᱟᱦᱚᱞᱮ ᱵᱷᱤᱰᱤᱭᱳᱧ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾